ᱱᱚᱜᱼᱚᱭ ᱢᱤᱫᱴᱤᱡ ᱵᱷᱤᱰᱤᱭᱳ ᱵᱚᱱ ᱧᱮᱞ ᱠᱮᱫ ᱮᱦᱚᱵ ᱨᱮ, ᱟᱨ ᱱᱚᱣᱟ ᱵᱷᱤᱰᱤᱭᱳ ᱨᱮᱵᱚᱱ ᱧᱮᱞ ᱧᱟᱢ ᱠᱮᱫ ᱡᱟᱦᱟᱸ ᱫᱚ ᱢᱤᱫᱴᱮᱡ ᱟᱵᱚ ᱥᱟᱱᱛᱟᱲ ᱠᱚᱲᱟ, ᱢᱮᱛᱟᱜ ᱢᱮ ᱟᱵᱚ ᱥᱟᱱᱛᱟᱲ ᱠᱚᱲᱟ ᱢᱤᱫᱴᱮᱡ ᱫᱤᱠᱩ ᱠᱩᱲᱤ ᱵᱟᱯᱞᱟ ᱟᱹᱜᱩ ᱠᱮᱫᱮᱭᱟ, ᱢᱮᱛᱟᱜ ᱢᱮ ᱟᱢᱮᱨᱤᱠᱟ ᱨᱮ ᱢᱤᱫᱴᱮᱡ ᱠᱩᱲᱤ ᱵᱟᱯᱞᱟ ᱟᱹᱜᱩ ᱠᱮᱫᱮᱭᱟ᱾ ᱟᱨ ᱵᱟᱯᱞᱟ ᱢᱟᱵᱚᱱ ᱵᱟᱲᱟᱭ ᱜᱮ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱫᱮᱞᱟ ᱟᱪᱪᱷᱟ ᱱᱚᱣᱟ ᱵᱷᱤᱰᱤᱭᱳ ᱨᱮ, ᱱᱚᱣᱟ ᱵᱷᱤᱰᱤᱭᱳ ᱠᱞᱤᱯ ᱵᱚᱱ ᱧᱮᱞ ᱧᱟᱢᱟ, ᱱᱚᱣᱟ ᱱᱩᱭ ᱠᱚᱲᱟ ᱪᱮᱫ ᱟᱢᱮᱨᱤᱠᱟ ᱨᱮᱱ ᱠᱩᱲᱤ ᱵᱟᱯᱞᱟ ᱟᱹᱜᱩ ᱠᱮᱫᱮᱭᱟ, ᱚᱱᱟ ᱵᱷᱤᱰᱤᱭᱳ ᱦᱚᱸᱵᱚᱱ ᱧᱮᱞᱟ᱾ ᱟᱨ ᱥᱟᱶᱛᱮ ᱱᱚᱣᱟ ᱵᱟᱨᱮᱛᱮ ᱵᱟᱨ ᱯᱮ ᱠᱟᱛᱷᱟ ᱵᱚᱱ ᱜᱟᱞᱢᱟᱨᱟᱜᱼᱟ᱾ ᱫᱮᱞᱟ ᱛᱚᱵᱮ ᱱᱚᱣᱟ ᱠᱟᱹᱴᱤᱡ ᱢᱟᱪᱷᱟ ᱵᱷᱤᱰᱤᱭᱳ ᱵᱚᱱ ᱮᱦᱚᱵ ᱠᱟᱜ ᱞᱮᱜᱮ ᱟᱨ ᱵᱚᱱ ᱧᱮᱞ ᱠᱟᱜ ᱞᱮᱜᱮ ᱟᱢᱮᱨᱤᱠᱟ ᱨᱮᱱ ᱠᱩᱲᱤ ᱪᱮᱫ ᱞᱮᱠᱟᱭ ᱵᱟᱯᱞᱟ ᱟᱹᱜᱩ ᱠᱮᱫᱮᱭᱟ, ᱟᱨ ᱫᱮᱞᱟ ᱵᱚᱱ ᱵᱟᱲᱟᱭ ᱠᱟᱜ ᱞᱮᱜᱮ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱢᱚᱡᱽ ᱜᱮ ᱢᱮᱱᱟᱜ ᱯᱮᱭᱟ᱾ ᱤᱧ ᱦᱚᱸ ᱢᱚᱡᱽ ᱜᱮ ᱢᱮᱱᱟᱹᱧᱟ᱾ ᱟᱨ ᱛᱤᱦᱤᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱡᱮᱭᱥᱮ ᱠᱚ ᱜᱟᱛᱮ ᱵᱚᱱ ᱵᱟᱲᱟᱭ ᱠᱮᱫ, ᱱᱚᱜᱼᱚᱭ ᱢᱤᱫᱴᱮᱡ ᱟᱵᱚ ᱥᱟᱱᱛᱟᱞ ᱠᱚᱲᱟ ᱢᱤᱫᱴᱮᱡ ᱫᱤᱠᱩ ᱠᱩᱲᱤ, ᱢᱮᱛᱟᱜ ᱢᱮ ᱟᱢᱮᱨᱤᱠᱟ ᱨᱮᱱ ᱠᱩᱲᱤ ᱵᱟᱯᱞᱟ ᱟᱹᱜᱩ ᱠᱮᱫᱮᱭᱟ ᱥᱮ ᱵᱟᱯᱞᱟ ᱠᱮᱫᱮᱭᱟ᱾ ᱟᱨ ᱱᱚᱣᱟ ᱠᱟᱛᱷᱟ ᱨᱮ, ᱱᱚᱣᱟ ᱵᱷᱤᱰᱤᱭᱳ ᱧᱮᱞ ᱠᱟᱛᱮ ᱥᱮ ᱱᱚᱣᱟ ᱠᱟᱛᱷᱟ ᱟᱸᱡᱚᱢ ᱠᱟᱛᱮ ᱡᱚᱛᱚ ᱦᱚᱲ ᱜᱮ ᱯᱟᱥᱮᱡ ᱢᱚᱱᱮ ᱨᱮᱠᱚ ᱦᱩᱫᱤᱥ ᱮᱫᱟ, ᱡᱚᱛᱚ ᱠᱚᱲᱟ ᱜᱮ ᱯᱟᱥᱮᱡ ᱠᱚ ᱦᱩᱫᱤᱥ ᱮᱫᱟ ᱱᱤᱭᱟᱹ ᱜᱮ, ᱤᱧ ᱦᱚᱸ ᱵᱟᱨᱦᱮ ᱛᱤᱧ ᱪᱟᱞᱟᱣ ᱞᱮᱱᱠᱷᱟᱡ ᱥᱮ ᱵᱟᱨᱦᱮ ᱫᱤᱥᱚᱢᱤᱧ ᱪᱟᱞᱟᱜᱼᱟ ᱟᱨ ᱱᱚᱝᱠᱟ ᱜᱮ ᱤᱧ ᱦᱚᱸ ᱢᱚᱡᱽ ᱢᱟᱪᱷᱟ ᱟᱨ ᱫᱤᱠᱩ ᱠᱩᱲᱤᱧ ᱵᱟᱯᱞᱟ ᱟᱹᱜᱩ ᱠᱚᱣᱟ ᱥᱮᱧ ᱟᱹᱜᱩ ᱠᱚᱣᱟ ᱚᱲᱟᱜ ᱛᱮ᱾ ᱡᱚᱛᱚ ᱜᱮ ᱱᱚᱣᱟ ᱟᱹᱰᱤ ᱠᱩᱥᱤ ᱨᱮᱭᱟᱜ ᱠᱟᱛᱷᱟ ᱠᱟᱱᱟ, ᱱᱚᱣᱟ ᱜᱮ ᱯᱟᱥᱮᱡ ᱠᱚ ᱦᱩᱫᱤᱥ ᱵᱟᱲᱟᱜ ᱠᱟᱱᱟ᱾ ᱢᱮᱱᱠᱷᱟᱱ ᱵᱟᱯᱞᱟ ᱢᱟᱵᱚᱱ ᱵᱟᱯᱞᱟ ᱟᱹᱜᱩ ᱠᱮᱫ ᱜᱮ, ᱞᱮᱠᱤᱱ ᱢᱤᱫᱴᱮᱡ ᱠᱟᱛᱷᱟᱧ ᱢᱮᱱᱮᱫ ᱠᱟᱱ ᱛᱟᱵᱚᱱᱟ, ᱟᱜᱟᱨ ᱡᱩᱫᱤ ᱟᱵᱚ ᱥᱟᱱᱛᱟᱲ ᱠᱚᱲᱟ ᱟᱵᱚ ᱱᱚᱝᱠᱟ ᱵᱟᱨᱦᱮ ᱫᱤᱥᱚᱢ ᱨᱮ ᱪᱟᱞᱟᱣ ᱠᱟᱛᱮ ᱥᱮ ᱵᱟᱨᱦᱮ ᱫᱤᱥᱚᱢ ᱠᱷᱚᱱ ᱱᱚᱝᱠᱟ ᱜᱮ ᱵᱟᱹᱦᱩ ᱵᱚᱱ ᱟᱹᱜᱩ ᱠᱚᱣᱟ, ᱞᱮᱠᱤᱱ ᱠᱩᱥᱤ ᱨᱮᱭᱟᱜ ᱢᱟ ᱠᱟᱛᱷᱟ ᱠᱟᱱ, ᱢᱮᱱᱠᱷᱟᱱ ᱟᱵᱚ ᱥᱟᱱᱛᱟᱲ ᱥᱚᱢᱟᱡᱽ ᱨᱮ ᱡᱟᱦᱟᱸ ᱠᱚ ᱠᱩᱲᱤ ᱢᱮᱱᱟᱜ ᱠᱚ, ᱩᱱᱠᱩ ᱫᱚ ᱚᱠᱚᱭ ᱵᱟᱯᱞᱟ ᱤᱫᱤ ᱠᱚᱣᱟ? ᱛᱚ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱡᱟᱦᱟᱸᱭ ᱠᱚ ᱢᱮᱱᱟ ᱥᱮ ᱠᱚᱲᱟ ᱟᱫᱷᱟ ᱠᱚᱲᱟ ᱫᱚᱠᱚ ᱢᱮᱱᱟ, "ᱥᱟᱞᱟ ᱤᱧ ᱦᱚᱸᱧ ᱪᱟᱞᱟᱣ ᱞᱮᱱᱠᱷᱟᱱ ᱵᱟᱨᱦᱮ ᱛᱮ ᱱᱚᱝᱠᱟ ᱜᱮ ᱵᱤᱫᱮᱥ ᱨᱮᱱ ᱠᱩᱲᱤ ᱥᱮ ᱮᱴᱟᱜ ᱫᱮᱥ ᱨᱮᱱ ᱠᱩᱲᱤᱧ ᱟᱹᱜᱩ ᱠᱚ ᱠᱮᱭᱟ", ᱟᱨ ᱢᱮᱱᱠᱷᱟᱱ ᱟᱫᱷᱟ ᱠᱚ ᱠᱚᱲᱟ ᱠᱚ ᱢᱮᱱᱟ, "ᱤᱧ ᱫᱚ ᱟᱹᱫᱤᱵᱟᱹᱥᱤ ᱠᱩᱲᱤ ᱜᱮ ᱪᱟᱦᱤᱭᱮ ᱟᱨ ᱩᱱᱠᱩ ᱜᱤᱧ ᱵᱟᱯᱞᱟ ᱠᱚᱣᱟ᱾" ᱱᱚᱣᱟ ᱵᱷᱤᱰᱤᱭᱳ ᱡᱩᱫᱤ ᱠᱩᱲᱤ ᱠᱚᱠᱚ ᱧᱮᱞ ᱠᱮᱫ ᱠᱷᱟᱡ, ᱛᱚ ᱩᱱᱠᱩ ᱠᱩᱲᱤ ᱦᱚᱸ ᱢᱚᱱᱮ ᱨᱮ ᱱᱚᱣᱟ ᱜᱩᱱᱡᱟᱹᱜ ᱠᱟᱱᱟ, ᱢᱟᱥᱮ ᱱᱩᱭ ᱫᱚ ᱢᱤᱫᱴᱮᱡ ᱫᱤᱠᱩ ᱠᱩᱲᱤ ᱥᱮ ᱢᱤᱫᱴᱮᱡ ᱟᱢᱮᱨᱤᱠᱟ ᱠᱩᱲᱤ ᱠᱷᱚᱱᱮ ᱵᱟᱯᱞᱟ ᱟᱹᱜᱩ ᱠᱮᱫᱮᱭᱟ, ᱟᱢᱮᱨᱤᱠᱟ ᱠᱩᱲᱤ ᱵᱟᱯᱞᱟ ᱟᱹᱜᱩ ᱠᱮᱫᱮᱭᱟ, ᱟᱹᱰᱤ ᱠᱩᱥᱤ ᱨᱮᱭᱟᱜ ᱠᱟᱛᱷᱟ᱾ ᱟᱨ ᱟᱫᱷᱟᱱ ᱠᱚ ᱠᱩᱲᱤ ᱫᱚᱠᱚ ᱦᱩᱫᱤᱥᱟ, ᱢᱤᱫᱴᱮᱡ ᱦᱚᱲ ᱠᱚᱲᱟ ᱮᱴᱟᱜ ᱡᱟᱹᱛᱤ ᱢᱤᱫᱴᱮᱡ ᱢᱮᱛᱟᱜ ᱢᱮ ᱟᱢᱮᱨᱤᱠᱟ ᱨᱮᱱ ᱠᱩᱲᱤ ᱵᱟᱯᱞᱟ ᱟᱹᱜᱩ ᱠᱮᱫᱮᱭᱟ, ᱛᱚᱵᱮ ᱟᱵᱚ ᱠᱚᱫᱚ ᱚᱠᱚᱭ ᱵᱟᱯᱞᱟ ᱤᱫᱤ ᱵᱚᱱᱟ? ᱡᱚᱛᱚ ᱠᱚᱲᱟ ᱜᱮ ᱵᱟᱨᱦᱮ ᱠᱷᱚᱱ ᱠᱚ ᱵᱟᱹᱦᱩ ᱠᱚ ᱟᱹᱜᱩ ᱠᱷᱟᱡ ᱟᱵᱚ ᱫᱚ ᱚᱠᱚᱭ ᱵᱟᱯᱞᱟ ᱤᱫᱤ ᱵᱚᱱᱟ? ᱛᱚ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱯᱮ ᱟᱹᱭᱠᱟᱹᱣ ᱠᱮᱫ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱧᱟᱯᱟᱢ ᱠᱟᱱᱟ ᱵᱚᱱ ᱟᱨ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱡ ᱥᱟᱹᱜᱩᱱ ᱡᱚᱦᱟᱨ᱾